ᱥᱟᱱᱟᱢ ᱠᱚ ᱡᱚᱦᱟᱨ, ᱦᱤᱨᱞᱟᱹ ᱢᱟᱨᱟᱝ ᱵᱩᱨᱩ᱾ ᱛᱚᱵᱮ ᱪᱚᱞᱚ ᱟᱨ ᱢᱤᱫᱴᱟᱝ ᱵᱷᱤᱰᱤᱭᱳ ᱨᱮ ᱥᱟᱱᱟᱢ ᱠᱚ ᱟᱛᱟᱝ ᱫᱟᱨᱟᱢ᱾ ᱛᱚᱵᱮ ᱛᱮᱦᱮᱧ ᱫᱚ ᱪᱚᱞᱚ ᱵᱮᱥ ᱥᱴᱟᱨᱴ ᱠᱟᱜ ᱞᱮᱜᱮ ᱜᱟᱛᱮ ᱥᱟᱹᱜᱟᱹᱭ᱾ ᱚᱱᱟ ᱠᱟᱹᱦᱱᱤ ᱵᱚ ᱟᱸᱡᱚᱢᱟ᱾ ᱱᱚᱣᱟ ᱫᱚ ᱨᱟᱭᱴᱟᱨ ᱱᱚᱣᱟ ᱨᱤᱱᱤᱡ ᱦᱩᱭᱩᱜ ᱠᱟᱱᱟ ᱯᱤᱛᱟᱢᱵᱚᱨ ᱦᱟᱸᱥᱫᱟ, ᱴᱷᱤᱠ ᱜᱮᱭᱟ᱾ ᱛᱚᱵᱮ ᱪᱚᱞᱚ ᱜᱟᱛᱮ ᱥᱟᱹᱜᱟᱹᱭ᱾ ᱱᱚᱣᱟ ᱜᱟᱛᱮ ᱥᱟᱹᱜᱟᱹᱭ ᱫᱚ ᱪᱤᱴᱩ ᱟᱨ ᱦᱟᱹᱛᱤᱭᱟᱜ ᱠᱟᱱᱟ, ᱦᱮᱸ ᱥᱮ᱾ ᱟᱫᱚ ᱪᱚᱞᱚ ᱟᱸᱡᱚᱢ ᱯᱮ ᱟᱯᱮ ᱦᱚᱸ᱾ ᱢᱤᱫ ᱪᱤᱴᱩ ᱟᱨ ᱢᱤᱫ ᱦᱟᱹᱛᱤ ᱟᱹᱰᱤ ᱜᱟᱛᱮ ᱠᱤᱱ ᱛᱟᱦᱮᱸ ᱠᱟᱱᱟ, ᱦᱮᱸ ᱥᱮ᱾ ᱟᱹᱠᱤᱱ ᱫᱚ ᱛᱤᱥ ᱦᱚᱸ ᱵᱟᱹᱠᱤᱱ ᱛᱟᱯᱟᱢ ᱛᱟᱦᱮᱸᱫ᱾ ᱩᱱᱠᱤᱱᱟᱜ ᱜᱟᱛᱮ ᱥᱟᱹᱜᱟᱹᱭ ᱠᱟᱛᱷᱟ ᱚᱱᱟ ᱥᱩᱨ ᱜᱚᱴᱟ ᱵᱤᱨ ᱠᱚᱨᱮ ᱯᱟᱥᱱᱟᱣ ᱞᱮᱱ ᱛᱟᱦᱮᱸᱫ᱾ ᱚᱠᱚᱭ ᱛᱟᱹᱠᱤᱱᱟᱜ ᱜᱟᱛᱮ ᱥᱟᱹᱜᱟᱹᱭ? ᱵᱟᱥ, ᱦᱟᱹᱛᱤ ᱟᱨ ᱪᱤᱴᱩᱣᱟᱜ᱾ ᱟᱫᱚ ᱫᱤᱱᱜᱮ ᱩᱱᱠᱤᱱ ᱫᱚ ᱥᱚᱵᱚᱨ ᱱᱟᱠᱷᱟ ᱜᱟᱰᱟ ᱟᱲᱮ ᱨᱮᱠᱤᱱ ᱧᱟᱯᱟᱢᱟ, ᱵᱩᱜᱤ ᱵᱟᱹᱲᱤᱡ ᱠᱤᱱ ᱜᱟᱯᱟᱞ ᱢᱟᱨᱟᱣᱟ᱾ ᱤᱱᱟᱹ ᱛᱟᱭᱚᱢ ᱡᱚᱢᱟᱜ ᱠᱚᱦᱚᱸ ᱵᱟᱱᱟ ᱦᱚᱲ ᱛᱮᱜᱮ ᱠᱤᱱ ᱯᱟᱱᱛᱮ ᱧᱟᱢᱟ᱾ ᱟᱫᱚ ᱧᱟᱯᱟᱢ ᱵᱟᱲᱟ ᱠᱟᱛᱮ ᱪᱩᱴᱩ ᱫᱚ ᱫᱤᱱᱟᱹᱢ ᱜᱮ ᱦᱟᱹᱛᱤ ᱪᱮᱛᱟᱱ ᱨᱮ ᱫᱮᱡ ᱠᱚᱜᱼᱟᱭ᱾ ᱤᱱᱟᱹ ᱛᱟᱭᱚᱢ ᱜᱚᱴᱟ ᱵᱤᱨ ᱠᱤᱱ ᱫᱟᱬᱟ ᱟᱹᱪᱩᱨᱟ, ᱡᱮᱢᱚᱱ ᱚᱠᱚᱭ ᱨᱟᱡᱟ ᱛᱟᱹᱱᱤᱡ ᱞᱮᱠᱟ, ᱦᱮᱸ ᱥᱮ᱾ ᱚᱠᱚᱭ ᱫᱚ ᱫᱮᱡ ᱠᱚᱜᱼᱟ ᱦᱟᱹᱛᱤ ᱪᱮᱛᱟᱱ ᱨᱮ? ᱵᱟᱥ, ᱪᱩᱴᱩ᱾ ᱟᱫᱚ ᱪᱩᱴᱩ ᱦᱟᱹᱛᱤᱭᱟᱜ ᱫᱮᱭᱟ ᱪᱮᱛᱟᱱ ᱨᱮ ᱫᱮᱡ ᱧᱮᱞᱛᱮ ᱟᱹᱰᱤᱜᱟᱱ ᱵᱤᱨ ᱡᱟᱱᱣᱟ ᱩᱱᱠᱩ ᱫᱚᱠᱚ, ᱩᱱᱠᱤᱱ ᱫᱚᱠᱤᱱ ᱞᱟᱸᱫᱟ ᱟᱠᱚ ᱛᱟᱦᱮᱸᱫ, ᱢᱟᱱᱮ ᱵᱤᱨ ᱡᱟᱱᱣᱟ ᱟᱹᱠᱤᱱ ᱠᱚ ᱞᱟᱸᱫᱟ ᱟᱹᱠᱤᱱ ᱛᱟᱦᱮᱸᱫ, ᱦᱮᱸ ᱥᱮ᱾ ᱢᱮᱱᱠᱷᱟᱱ ᱛᱩᱨᱛᱟᱹ ᱛᱩᱭᱩ ᱫᱚ ᱩᱱᱠᱤᱱᱟᱜ ᱜᱟᱛᱮ ᱥᱟᱹᱜᱟᱹᱭ ᱧᱮᱞᱛᱮ ᱟᱹᱰᱤ ᱨᱤᱥᱟᱹᱜ ᱛᱟᱦᱮᱱᱟᱭ᱾ ᱩᱱᱠᱤᱱ ᱫᱚ ᱱᱚᱣᱟ ᱠᱟᱛᱷᱟ ᱠᱚ ᱠᱟᱹᱴᱤᱡ ᱦᱚᱸ ᱵᱟᱹᱠᱤᱱ ᱢᱮᱫ ᱞᱩᱛᱩᱨᱟᱜ ᱛᱟᱦᱮᱸᱫ᱾ ᱟᱹᱠᱤᱱ ᱠᱩᱥᱤ, ᱟᱹᱠᱤᱱ ᱠᱩᱥᱤ ᱟᱹᱠᱤᱱ ᱫᱟᱬᱟᱱ ᱛᱟᱦᱮᱸᱫ, ᱦᱮᱸ ᱥᱮ᱾ ᱟᱫᱚ ᱛᱩᱨᱛᱟᱹ ᱛᱩᱭᱩ ᱫᱚ ᱱᱩᱠᱤᱱ ᱜᱟᱛᱮ ᱧᱮᱞᱛᱮ ᱟᱹᱰᱤ ᱨᱤᱥᱟᱹᱜ ᱢᱟ ᱨᱤᱥᱟᱹᱜ ᱜᱮ ᱛᱟᱦᱮᱸᱫ᱾ ᱟᱫᱚ ᱟᱡ ᱨᱮᱱ ᱢᱟ ᱪᱤᱞᱤ ᱦᱚᱸ ᱜᱟᱛᱮ ᱜᱮ ᱵᱟᱠᱚ ᱛᱟᱦᱮᱸ ᱠᱟᱱᱟ᱾ ᱚᱠᱚᱭ ᱨᱮᱱ? ᱛᱩᱨᱛᱟᱹ ᱛᱩᱭᱩ ᱨᱮᱱ᱾ ᱟᱫᱚ ᱩᱱᱤ ᱫᱚ ᱡᱟᱦᱟᱸᱭ ᱜᱮ ᱜᱟᱛᱮ ᱮ ᱧᱮᱞ ᱠᱚ ᱠᱷᱟᱱ ᱛᱟᱯᱟᱢ ᱦᱚᱪᱚ ᱠᱚᱣᱟᱭ᱾ ᱚᱠᱚᱭ ᱛᱟᱯᱟᱢ ᱦᱚᱪᱚ ᱠᱚᱣᱟ? ᱛᱩᱨᱛᱟᱹ ᱛᱩᱭᱩ᱾ ᱱᱤᱛ ᱫᱚ ᱪᱩᱴᱩ ᱟᱨ ᱦᱟᱹᱛᱤ ᱪᱮᱫ ᱞᱮᱠᱟ ᱠᱤᱱ ᱛᱟᱯᱟᱢᱟ, ᱛᱟᱯᱟᱢ ᱦᱚᱪᱚ ᱠᱤᱱᱟᱭ, ᱚᱱᱟᱭ ᱩᱭᱦᱟᱹᱨ ᱮᱫᱟ᱾ ᱦᱮᱸ ᱥᱮ, ᱛᱚ ᱩᱱᱠᱤᱱ ᱛᱟᱯᱟᱢ ᱦᱚᱪᱚ ᱨᱮᱱᱟᱜ ᱮ ᱨᱤᱠᱟᱹᱭᱮᱫᱟ, ᱩᱭᱦᱟᱹᱨ ᱮᱫᱟᱭ᱾ ᱟᱫᱚ ᱛᱩᱨᱛᱟᱹ ᱛᱩᱭᱩ ᱢᱤᱫ ᱫᱤᱱ ᱪᱩᱴᱩ ᱮᱠᱞᱟ ᱜᱮ ᱧᱟᱢ ᱠᱮᱫᱮᱭᱟᱭ᱾ ᱟᱫᱚᱭ ᱢᱮᱛᱟᱭ ᱠᱟᱱᱟ, "ᱪᱩᱴᱩ ᱵᱚᱭᱦᱟ, ᱟᱢ ᱫᱚ ᱟᱹᱰᱤ ᱜᱮᱢ ᱱᱟᱯᱟᱭᱟ, ᱟᱢᱟᱜ ᱫᱚ ᱟᱹᱰᱤ ᱜᱮ ᱵᱩᱫᱽᱫᱷᱤ ᱜᱮᱭᱟᱱ ᱦᱚᱸᱛᱟᱢ ᱢᱮᱱᱟᱜᱼᱟ᱾ ᱡᱩᱫᱤ ᱟᱢ ᱵᱟᱢ ᱛᱟᱦᱮᱸ ᱠᱚᱜ ᱠᱷᱟᱱ ᱩᱱᱤ ᱢᱟᱨᱟᱝ ᱦᱟᱹᱛᱤ ᱫᱚ ᱪᱮᱫ ᱦᱚᱸ ᱵᱟᱭ ᱜᱟᱱᱚᱜᱼᱟ᱾" ᱟᱫᱚ ᱟᱡᱤᱡ ᱜᱟᱛᱮᱭᱟᱜ ᱱᱚᱝᱠᱟᱱ ᱠᱟᱛᱷᱟᱭ ᱟᱸᱡᱚᱢ ᱠᱮᱫ ᱠᱷᱟᱱ ᱪᱩᱴᱩ ᱫᱚ ᱟᱹᱰᱤ ᱨᱟᱹᱜᱤ ᱜᱚᱫ ᱮᱱᱟᱭ᱾ ᱢᱮᱱᱠᱷᱟᱱ ᱨᱟᱹᱜᱤ ᱫᱚ ᱩᱱᱤ ᱟᱡ ᱴᱷᱮᱱ ᱫᱚ ᱵᱟᱭ ᱥᱚᱫᱚᱨ ᱞᱮᱫᱟ ᱟᱨᱮ ᱢᱮᱛᱟᱭ ᱠᱟᱱᱟ, "ᱛᱩᱨᱛᱟᱹ, ᱟᱢᱟᱜ ᱱᱚᱝᱠᱟᱱ ᱚᱸᱡᱽᱨᱟ ᱠᱟᱛᱷᱟ ᱠᱚᱫᱚ ᱤᱧ ᱫᱚ ᱟᱹᱰᱤ ᱵᱮᱥ ᱞᱮᱠᱟᱧ ᱵᱩᱡᱷᱟᱹᱣᱮᱫ ᱛᱟᱢᱟ᱾ ᱦᱮᱸ, ᱟᱫᱚ ᱟᱢ ᱢᱟ ᱚᱠᱚᱭ ᱦᱚᱸ ᱵᱟᱢ ᱧᱮᱞ ᱥᱟᱦᱟᱣ ᱠᱚᱣᱟ᱾ ᱜᱟᱛᱮ, ᱦᱟᱹᱛᱤ ᱫᱚ ᱟᱹᱰᱤ ᱱᱟᱯᱟᱭ ᱜᱮᱭᱟ᱾ ᱟᱡᱤᱡ ᱚᱠᱚᱭ ᱱᱟᱯᱟᱭ ᱜᱟᱛᱮ ᱛᱟᱦᱮᱸ ᱠᱟᱱᱟ ᱩᱱᱤ ᱫᱚ, ᱦᱟᱹᱛᱤ ᱫᱚ? ᱛᱩᱨᱛᱟᱹ ᱛᱩᱭᱩ᱾ ᱱᱚᱣᱟ ᱜᱮ ᱱᱟᱯᱟᱭᱚᱜᱼᱟ, ᱟᱢ ᱫᱚ ᱱᱚᱰᱮ ᱠᱷᱚᱱ ᱫᱩ ᱪᱟᱞᱟᱣ ᱡᱚᱝ ᱢᱮ᱾" ᱚᱠᱚᱭ ᱢᱮᱛᱟᱭ ᱠᱟᱱᱟ? ᱚᱠᱚᱭ ᱢᱮᱛᱟᱭ ᱠᱟᱱᱟ? ᱟᱫᱚ ᱪᱩᱴᱩᱣᱟᱜ ᱢᱚᱪᱟ ᱠᱷᱚᱱ ᱱᱚᱣᱟ ᱠᱟᱛᱷᱟ ᱟᱸᱡᱚᱢ ᱠᱟᱛᱮ ᱛᱩᱨᱛᱟᱹ ᱛᱩᱭᱩ ᱫᱚᱭ ᱟᱹᱲᱤᱥ ᱮᱱᱟᱭ᱾ ᱦᱮᱸ, ᱟᱫᱚ ᱩᱱᱤ ᱫᱚ ᱚᱸᱰᱮ ᱠᱷᱚᱱ ᱛᱷᱤᱨ ᱛᱷᱟᱨᱮ ᱪᱟᱞᱟᱣ ᱮᱱᱟ᱾ ᱢᱮᱱᱠᱷᱟᱱ ᱱᱤᱛ ᱫᱚ ᱩᱱᱤ ᱪᱩᱴᱩ ᱟᱨ ᱦᱟᱹᱛᱤ ᱛᱟᱯᱟᱢ ᱦᱚᱪᱚ ᱠᱤᱱ ᱨᱮᱱᱟᱜ ᱮ ᱢᱚᱱᱮ ᱢᱩᱠᱨᱩᱲ ᱠᱮᱜᱼᱟᱭ᱾ ᱦᱮᱸ, ᱟᱫᱚ ᱪᱩᱴᱩᱣᱟᱜ ᱠᱟᱛᱷᱟ ᱛᱮ ᱟᱡ ᱯᱟᱹᱴᱤ ᱟᱠᱟᱱ ᱞᱮᱠᱟᱭ ᱵᱩᱡᱷᱟᱹᱣ ᱠᱮᱫ ᱛᱟᱦᱮᱸᱫ᱾ ᱟᱫᱚ ᱪᱩᱴᱩ ᱢᱟ ᱟᱡᱟᱜ ᱠᱟᱛᱷᱟ ᱛᱮ ᱵᱟᱭ ᱯᱟᱹᱥᱤ ᱫᱟᱲᱮᱭᱟᱫᱮᱭᱟ᱾ ᱱᱤᱛᱚᱜ ᱫᱚ ᱩᱱᱤ ᱦᱟᱹᱛᱤ ᱯᱟᱹᱨᱤ ᱯᱟᱹᱥᱤ ᱨᱮᱱᱟᱜ ᱮ ᱨᱤᱠᱟᱹ ᱠᱮᱜᱼᱟ᱾ ᱩᱱᱤ ᱴᱷᱮᱱᱮ ᱪᱟᱞᱟᱣᱮᱱᱟ᱾ ᱟᱫᱚ ᱢᱤᱫ ᱫᱤᱱ ᱩᱱᱤ ᱫᱚ ᱦᱟᱹᱛᱤ ᱮᱠᱞᱟᱭ ᱧᱟᱢ ᱠᱮᱫᱮᱭᱟ᱾ ᱟᱫᱚᱭ ᱢᱮᱛᱟᱭ ᱠᱟᱱᱟ, ᱪᱮᱫ ᱮ ᱢᱮᱛᱟᱭ ᱠᱟᱱᱟ ᱢᱟᱥᱮ? "ᱦᱟᱹᱛᱤ ᱵᱚᱭᱦᱟ, ᱤᱧ ᱫᱚ ᱟᱢ ᱧᱮᱞᱛᱮ ᱟᱹᱰᱤ ᱫᱩᱠᱤᱧ ᱵᱩᱡᱷᱟᱹᱣᱮᱫᱼᱟ᱾ ᱟᱢ ᱫᱤᱱ ᱜᱮ ᱪᱮᱫᱟᱜ ᱪᱩᱴᱩᱢ ᱞᱟᱸᱫᱮ ᱵᱟᱲᱟᱭᱮ ᱠᱟᱱᱟ? ᱟᱨ ᱩᱱᱤ ᱫᱚ ᱨᱟᱡᱟ ᱞᱮᱠᱟᱢ ᱟᱥᱮᱱ ᱟᱹᱪᱩᱨᱮᱭᱟ?" ᱦᱮᱸ, ᱟᱫᱚ ᱩᱱᱤ ᱪᱮᱫ ᱞᱟᱹᱭᱟ? ᱟᱫᱚ ᱩᱱᱤ ᱩᱭᱦᱟᱹᱨ ᱠᱮᱜᱼᱟ, "ᱥᱟᱹᱨᱤᱜᱮ ᱵᱚᱭᱦᱟ, ᱱᱚᱣᱟ ᱫᱚ ᱚᱠᱟ ᱞᱮᱠᱟᱱ ᱱᱟᱯᱟᱭ ᱦᱩᱭᱩᱜ ᱠᱟᱱᱟ? ᱜᱟᱛᱮ ᱠᱟᱱᱟᱭ ᱢᱮᱱᱛᱮ ᱟᱢ ᱜᱮᱢ ᱞᱟᱫᱮ ᱟᱹᱪᱩᱨᱮᱭᱟ?" ᱚᱠᱚᱭ ᱢᱮᱱᱟ ᱱᱚᱝᱠᱟ? ᱛᱩᱨᱛᱟᱹ ᱛᱩᱭᱩ᱾ ᱟᱫᱚ ᱪᱮᱫ ᱮ ᱢᱮᱱᱟ ᱟᱸᱡᱚᱢ ᱯᱮ᱾ ᱦᱟᱹᱛᱤ ᱫᱚ ᱛᱤᱥ ᱦᱚᱸ ᱱᱚᱣᱟ ᱠᱟᱛᱷᱟ ᱵᱟᱭ ᱩᱭᱦᱟᱹᱨ ᱟᱠᱟᱫ ᱛᱟᱦᱮᱸᱱ, ᱢᱮᱱᱠᱷᱟᱱ ᱱᱤᱛ ᱫᱚᱭ ᱩᱭᱦᱟᱹᱨ ᱠᱮᱫᱟ, ᱥᱟᱹᱨᱤᱜᱮ ᱪᱮᱫᱟᱜ ᱤᱧ ᱫᱚᱧ ᱞᱟᱫᱮ ᱟᱹᱪᱩᱨᱮ ᱠᱟᱱᱟ? ᱟᱫᱚ ᱫᱚᱥᱟᱨ ᱦᱤᱞᱳᱜ ᱦᱟᱹᱛᱤ ᱫᱚ ᱪᱩᱴᱩ ᱥᱟᱶ ᱧᱟᱯᱟᱢ ᱮᱱᱟᱭ ᱟᱨ ᱫᱮᱭᱟ ᱨᱮ ᱫᱮᱡᱚᱜ ᱫᱚᱭ ᱢᱟᱱᱟ ᱠᱮᱫᱮᱭᱟ᱾ ᱢᱟᱱᱟ ᱠᱮᱫᱮ ᱠᱷᱟᱱ ᱪᱩᱴᱩ ᱟᱹᱰᱤ ᱦᱟᱦᱟᱲᱟᱭᱮᱱᱟᱭ᱾ ᱦᱟᱦᱟᱲᱟ ᱵᱟᱠᱷᱟᱱ ᱫᱚ ᱪᱮᱫᱟᱜ ᱢᱟᱥᱮ? ᱩᱱᱟᱹᱜ ᱫᱤᱱ ᱜᱟᱛᱮ ᱛᱟᱦᱮᱱᱟᱠᱤᱱ, ᱡᱟᱦᱟᱸ ᱛᱤᱨᱮᱜᱮ ᱧᱟᱯᱟᱢ ᱟᱹᱠᱤᱱ, ᱮᱠᱫᱚᱢ ᱩᱱᱤ ᱫᱚ ᱫᱮᱭᱟ ᱨᱮ ᱞᱟᱫᱮ ᱠᱟᱭ ᱛᱟᱦᱮᱱᱟ ᱟᱨᱠᱤᱱ ᱫᱟᱬᱟᱱᱟ᱾ ᱱᱤᱛᱚᱜ ᱫᱚ ᱴᱟᱴᱠᱟ ᱫᱮᱡᱚᱜ ᱮ ᱢᱟᱱᱟ ᱠᱮᱫᱮᱭᱟ᱾ ᱦᱟᱦᱟᱲᱟᱜ ᱜᱮᱭᱟ᱾ ᱟᱫᱚ ᱪᱮᱫ ᱦᱚᱸ ᱵᱟᱭ ᱵᱩᱡᱷᱟᱹᱣ ᱫᱟᱲᱮᱭᱟᱫᱟ᱾ ᱪᱩᱴᱩ ᱟᱫᱚᱭ ᱵᱩᱡᱷᱟᱹᱣ ᱵᱟᱲᱟ ᱠᱮᱫᱮᱭᱟ, ᱢᱮᱱᱠᱷᱟᱱ ᱦᱟᱹᱛᱤ ᱫᱚ ᱛᱩᱨᱛᱟᱹ ᱛᱩᱭᱩᱣᱟᱜ ᱠᱟᱛᱷᱟ ᱛᱮᱜᱮ ᱜᱟᱵᱟᱣ ᱞᱮᱱ ᱛᱟᱦᱮᱸᱫ᱾ ᱟᱫᱚ ᱪᱩᱴᱩᱣᱟᱜ ᱪᱮᱫ ᱠᱟᱛᱷᱟ ᱦᱚᱸ ᱵᱟᱭ ᱟᱸᱡᱚᱢ ᱞᱮᱫᱟ ᱟᱨ ᱪᱩᱴᱩ ᱥᱟᱶ ᱜᱟᱛᱮ ᱥᱟᱹᱜᱟᱹᱭᱮ ᱛᱚᱯᱟᱜ ᱠᱮᱜᱼᱟ᱾ ᱚᱠᱚᱭ ᱛᱚᱯᱟᱜ ᱠᱮᱜᱼᱟ ᱜᱟᱛᱮ ᱥᱟᱹᱜᱟᱹᱭ? ᱦᱟᱹᱛᱤ᱾ ᱦᱮᱸ, ᱟᱨ ᱱᱤᱛ ᱫᱚ ᱦᱟᱹᱛᱤ ᱮᱠᱞᱟ ᱜᱮ ᱫᱟᱬᱟᱱᱮ ᱮᱦᱚᱵ ᱠᱮᱫᱟ᱾ ᱮᱠᱞᱟ ᱫᱚ ᱡᱚᱢ ᱧᱩ ᱦᱚᱸ ᱵᱟᱭ ᱥᱟᱱᱟ ᱠᱮᱫᱮᱭᱟ᱾ ᱟᱫᱚ ᱪᱮᱫ ᱮ ᱪᱤᱠᱟᱹᱭᱟ, ᱵᱟᱭ ᱴᱷᱤᱠᱟᱹ ᱫᱟᱲᱮᱭᱟᱜ ᱠᱟᱱ ᱛᱟᱦᱮᱸᱫ᱾ ᱟᱫᱚ ᱱᱤᱛ ᱫᱚ ᱦᱟᱹᱛᱤ ᱩᱭᱦᱟᱹᱨ ᱠᱮᱫᱟᱭ, ᱪᱮᱫᱟᱜ ᱪᱩᱴᱩ ᱥᱟᱶ ᱜᱟᱛᱮᱧ ᱵᱟᱹᱜᱤ ᱠᱮᱫᱟ? ᱩᱱᱤ ᱫᱚ ᱱᱤᱛ ᱩᱱᱤ ᱛᱩᱨᱛᱟᱹ ᱛᱩᱭᱩ ᱜᱮ ᱟᱨᱦᱚᱸᱭ ᱨᱟᱹᱜᱤᱭᱟᱭ ᱠᱟᱱᱟ ᱱᱤᱛᱚᱜ ᱫᱚ ᱫᱩᱦᱲᱟᱹ᱾ ᱢᱚᱱᱮ ᱢᱚᱱᱮᱛᱮ ᱱᱤᱛᱚᱜ ᱫᱚ ᱚᱠᱚᱭ ᱨᱟᱹᱜᱤᱭᱟᱭ ᱠᱟᱱᱟ? ᱛᱩᱨᱛᱟᱹ ᱛᱩᱭᱩ᱾ ᱦᱮᱸ, ᱡᱟᱦᱟᱸᱭ ᱠᱷᱟᱹᱛᱤᱨ ᱟᱡᱟᱜ ᱜᱟᱛᱮ ᱥᱟᱹᱜᱟᱹᱭᱮ ᱛᱚᱯᱟᱜ ᱠᱮᱫᱟ, ᱩᱱᱤᱭᱟᱜ ᱢᱚᱱᱮ ᱨᱮ ᱱᱚᱣᱟ ᱠᱩᱠᱞᱤ ᱨᱟᱠᱟᱵ ᱠᱟᱱ ᱛᱟᱦᱮᱸᱫ ᱡᱮ ᱛᱩᱨᱛᱟᱹ ᱛᱩᱭᱩᱣᱟᱜ ᱠᱟᱛᱷᱟ ᱪᱮᱫᱟᱜ ᱤᱧ ᱟᱸᱡᱚᱢ ᱠᱮᱫᱟ? ᱠᱟᱹᱭ ᱢᱟ ᱟᱡ ᱜᱮ ᱠᱟᱹᱭ ᱠᱟᱣᱱᱟᱭ᱾ ᱥᱟᱱᱟᱢ ᱠᱟᱛᱷᱟ ᱠᱚ ᱩᱭᱦᱟᱹᱨ ᱟᱹᱪᱩᱨ ᱠᱟᱛᱮ ᱫᱚᱥᱟᱨ ᱦᱤᱞᱳᱜ ᱦᱟᱹᱛᱤ ᱫᱚ ᱪᱩᱴᱩ ᱴᱷᱮᱱᱮ ᱥᱮᱱ ᱮᱱᱟ᱾ ᱟᱫᱚ ᱪᱩᱴᱩ ᱦᱟᱹᱛᱤ ᱧᱮᱞ ᱠᱮᱫᱮ ᱠᱷᱟᱱ ᱵᱮᱨᱮᱫ ᱜᱚᱫ ᱮᱱᱟᱭ᱾ ᱦᱟᱹᱛᱤ ᱫᱚ ᱪᱮᱫ ᱦᱚᱸ ᱵᱟᱭ ᱨᱚᱲ ᱞᱮᱫᱼᱟ, ᱨᱚᱲ ᱵᱟᱭ ᱵᱷᱚᱨᱥᱟᱭᱮᱫ ᱛᱟᱦᱮᱸᱫ᱾ ᱟᱫᱚ ᱪᱩᱴᱩ ᱜᱮ ᱩᱱᱤ ᱪᱮᱫ ᱮ ᱢᱮᱛᱟᱭ ᱠᱟᱱᱟ, ᱟᱸᱡᱚᱢ ᱞᱮᱜᱮ ᱵᱚᱱ᱾ ᱩᱱᱤ ᱢᱮᱛᱟᱭ ᱠᱟᱱᱟ, ᱩᱱᱨᱮ ᱪᱩᱴᱩᱭ ᱢᱮᱱ ᱜᱚᱫ ᱠᱮᱫᱟ, "ᱦᱤᱡᱩᱜ ᱢᱮ ᱜᱟᱛᱮ, ᱦᱤᱡᱩᱜ ᱢᱮ ᱫᱮᱞᱟ, ᱟᱹᱰᱤ ᱫᱩᱠ ᱜᱮᱢ ᱧᱮᱞᱚᱜ ᱠᱟᱱ ᱫᱚ᱾" ᱚᱠᱚᱭ ᱞᱟᱹᱭᱮᱜᱼᱟ? ᱟᱫᱚ ᱪᱩᱴᱩᱣᱟᱜ ᱢᱚᱪᱟ ᱠᱷᱚᱱ ᱟᱡ ᱞᱟᱹᱜᱤᱫ ᱜᱟᱛᱮ ᱥᱟᱹᱜᱟᱹᱭ ᱟᱸᱡᱚᱢ ᱠᱮᱫ ᱠᱷᱟᱱ ᱦᱟᱹᱛᱤ ᱨᱟᱜ ᱛᱩᱞᱩᱡ ᱮ ᱢᱮᱱ ᱠᱮᱫᱟ, "ᱪᱩᱴᱩ ᱵᱚᱭᱦᱟ, ᱤᱧ ᱫᱚ ᱤᱠᱟᱹ ᱠᱟᱹᱧ ᱢᱮ᱾ ᱤᱧ ᱫᱚ ᱛᱩᱨᱛᱟᱹ ᱛᱩᱭᱩᱣᱟᱜ ᱠᱟᱛᱷᱟ ᱜᱤᱧ ᱟᱸᱡᱚᱢ ᱠᱮᱫᱟ, ᱚᱱᱟ ᱛᱮᱜᱤᱧ ᱠᱟᱹᱭ ᱠᱟᱣᱱᱟ᱾ ᱦᱮᱸ, ᱠᱟᱹᱭ ᱠᱟᱫᱟ᱾ ᱤᱧᱤᱡ ᱫᱩᱞᱟᱹᱲ ᱜᱟᱛᱮ ᱢᱚᱱᱮᱧ ᱵᱟᱹᱲᱤᱡ ᱠᱮᱫᱟ᱾ ᱱᱤᱛ ᱩᱱᱤ ᱛᱩᱨᱛᱟᱹ ᱛᱩᱭᱩᱧ ᱧᱟᱢ ᱞᱮᱠᱷᱟᱱ ᱛᱟᱣᱟᱜ ᱩᱛᱟᱹᱨᱮᱭᱟᱹᱧ᱾" ᱱᱚᱣᱟ ᱚᱠᱚᱭ ᱢᱮᱱᱮᱜᱼᱟ? ᱦᱟᱹᱛᱤ ᱢᱮᱱᱮᱜᱼᱟ᱾ ᱟᱫᱚ ᱱᱚᱣᱟ ᱠᱚ ᱟᱸᱡᱚᱢ ᱠᱟᱛᱮ ᱪᱩᱴᱩ ᱢᱮᱱ ᱠᱮᱫᱟᱭ, "ᱜᱟᱛᱮ, ᱜᱟᱛᱮ ᱥᱟᱹᱜᱟᱹᱭ ᱨᱮᱫᱚ ᱱᱚᱝᱠᱟ ᱚᱠᱟ ᱚᱠᱟ ᱡᱚᱠᱷᱚᱡ ᱪᱚ ᱱᱚᱝᱠᱟ ᱦᱚᱸ ᱚᱠᱛᱚ ᱦᱤᱡᱩᱜᱼᱟ, ᱢᱮᱱᱠᱷᱟᱱ ᱱᱚᱣᱟ ᱠᱚᱫᱚ ᱜᱟᱛᱮ ᱠᱚᱣᱟᱜ ᱵᱤᱱᱤᱰ ᱠᱟᱱᱟ᱾ ᱦᱮᱸ ᱥᱮ, ᱱᱚᱣᱟ ᱫᱚ ᱜᱟᱛᱮ ᱠᱚᱣᱟᱜ ᱵᱤᱱᱤᱰ ᱠᱟᱱᱟ᱾ ᱡᱚᱠᱷᱚᱱ ᱵᱤᱯᱚᱫ ᱦᱤᱡᱩᱜᱼᱟ, ᱟᱫᱚ ᱦᱟᱹᱛᱤ ᱵᱚᱭᱦᱟ, ᱟᱞᱟᱝᱟᱜ ᱜᱟᱛᱮ ᱥᱟᱹᱜᱟᱹᱭ ᱫᱚ ᱟᱹᱰᱤ ᱜᱮ ᱠᱮᱴᱮᱡᱼᱟ᱾ ᱱᱚᱣᱟ ᱦᱤᱞᱟᱹᱣ ᱫᱚ ᱟᱞᱜᱟ ᱠᱟᱛᱷᱟ ᱫᱚ ᱵᱟᱝ ᱠᱟᱱᱟ᱾ ᱟᱨ ᱛᱩᱨᱛᱟᱹ ᱛᱩᱭᱩ ᱫᱚ ᱚᱱᱠᱟ ᱞᱟᱝ ᱡᱩᱛᱤᱭᱟ, ᱡᱮᱢᱚᱱ ᱡᱤᱵᱚᱱ ᱵᱷᱳᱨ ᱟᱡ ᱮ ᱩᱭᱦᱟᱹᱨᱮ ᱫᱚᱦᱚᱭ ᱢᱟ᱾ ᱚᱠᱚᱭ ᱠᱤᱱ ᱢᱮᱱᱮᱜᱼᱟ? ᱪᱩᱴᱩ ᱟᱨ ᱦᱟᱹᱛᱤ ᱠᱤᱱ ᱢᱮᱱᱮᱫᱟ, ᱛᱩᱨᱛᱟᱹ ᱛᱩᱭᱩ ᱱᱚᱝᱠᱟ ᱞᱟᱝ ᱡᱩᱛᱤᱭᱟ, ᱟᱡ ᱡᱤᱵᱚᱱ ᱵᱷᱳᱨ ᱡᱮᱢᱚᱱ ᱩᱭᱦᱟᱹᱨᱮ ᱫᱚᱦᱚᱭ ᱢᱟ᱾ ᱟᱫᱚ ᱱᱚᱣᱟ ᱠᱟᱛᱷᱟ ᱠᱚ ᱟᱸᱡᱚᱢ ᱠᱟᱛᱮ ᱦᱟᱹᱛᱤ ᱟᱹᱰᱤ ᱠᱩᱥᱤᱭᱮᱱᱟ ᱟᱨ ᱥᱩᱸᱰ ᱛᱮ ᱥᱟᱵ ᱨᱟᱠᱟᱵ ᱜᱚᱫ ᱠᱮᱫᱮᱭᱟᱭ᱾ ᱛᱩᱨᱛᱟᱹ ᱛᱩᱭᱩ ᱫᱚ ᱚᱱᱟ ᱵᱩᱫᱟᱹ ᱫᱟᱱᱟᱝ ᱠᱷᱚᱱ ᱩᱱᱠᱤᱱᱟᱜ ᱥᱟᱱᱟᱢ ᱠᱟᱛᱷᱟ, ᱡᱚᱛᱚ ᱠᱟᱛᱷᱟᱭ ᱟᱛᱮᱱᱮᱫ ᱛᱟᱦᱮᱸᱫ᱾ ᱚᱠᱚᱭ? ᱛᱩᱨᱛᱟᱹ ᱛᱩᱭᱩ᱾ ᱟᱫᱚ ᱩᱱᱤ ᱢᱟ ᱱᱚᱣᱟ ᱩᱭᱦᱟᱹᱨ ᱠᱟᱛᱮ ᱦᱮᱡ ᱞᱮᱱ ᱛᱟᱦᱮᱸᱫ ᱡᱮ ᱩᱱᱠᱤᱱ ᱵᱟᱱᱟᱨ ᱜᱟᱛᱮ ᱟᱹᱰᱤ ᱥᱚᱠᱛᱚ ᱠᱤᱱ ᱛᱟᱯᱟᱢᱟ, ᱢᱮᱱᱠᱷᱟᱱ ᱱᱚᱰᱮ ᱢᱟ ᱡᱚᱛᱚᱣᱟᱜ ᱩᱞᱴᱟᱹ ᱦᱩᱭᱱᱟ᱾ ᱦᱮᱸ, ᱟᱹᱠᱤᱱᱟᱜ ᱩᱭᱦᱟᱹᱨ ᱪᱮᱫ, ᱟᱡᱟᱜ ᱩᱭᱦᱟᱹᱨ ᱪᱮᱫ ᱛᱟᱦᱮᱸ ᱠᱟᱱᱟ, ᱩᱱᱠᱤᱱ ᱛᱟᱯᱟᱢ ᱢᱟ ᱠᱤᱱ ᱦᱟᱸᱜ, ᱢᱮᱱᱠᱷᱟᱱ ᱱᱤᱛᱚᱜ ᱩᱞᱴᱟᱹ ᱦᱩᱭᱱᱟ᱾ ᱟᱫᱚ ᱡᱚᱠᱷᱚᱱ ᱩᱱᱤ ᱟᱸᱡᱚᱢ ᱠᱮᱫᱟ ᱡᱮ ᱵᱟᱱᱟᱨ ᱜᱟᱛᱮ ᱟᱡ ᱠᱤᱱ ᱧᱮᱞᱮᱭᱟ, ᱮᱱᱠᱷᱟᱱ ᱩᱱᱤ ᱫᱚ ᱛᱷᱤᱨ ᱛᱷᱟᱨ ᱮ ᱥᱟᱦᱟᱭᱮᱱᱟ᱾ ᱩᱱᱤ ᱫᱚ ᱛᱤᱥ ᱦᱚᱸ ᱦᱟᱹᱛᱤ ᱟᱨ ᱪᱩᱴᱩ ᱥᱟᱢᱟᱝ ᱨᱮ ᱵᱟᱭ ᱦᱮᱡ ᱞᱮᱱᱟ᱾ ᱟᱨ ᱪᱩᱴᱩ ᱟᱨ ᱦᱟᱹᱛᱤᱭᱟᱜ ᱜᱟᱛᱮ ᱥᱟᱹᱜᱟᱹᱭ ᱛᱤᱥ ᱦᱚᱸ ᱵᱟᱝ ᱛᱚᱯᱟᱜ ᱞᱮᱱᱟ᱾ ᱱᱚᱣᱟ ᱫᱚ ᱚᱞ ᱟᱠᱟᱫ ᱯᱤᱛᱟᱢᱵᱚᱨ ᱦᱟᱸᱥᱫᱟ᱾ ᱦᱮᱸ ᱥᱮ? ᱱᱚᱣᱟ ᱠᱷᱚᱱ ᱪᱮᱫ ᱥᱮᱪᱮᱫ ᱧᱟᱢᱚᱜ ᱠᱟᱱᱟ? ᱢᱮᱱ ᱯᱮ ᱡᱮ ᱱᱚᱝᱠᱟᱱᱟᱜ ᱥᱟᱹᱜᱟᱹᱭ ᱛᱟᱞᱟᱨᱮ, ᱦᱮᱸ ᱥᱮ, ᱦᱚᱲ ᱠᱚ ᱨᱤᱥᱟᱹᱜ ᱜᱮᱭᱟ᱾ ᱟᱫᱚ ᱦᱚᱲᱟᱜ ᱠᱟᱛᱷᱟ ᱵᱟᱝ ᱟᱸᱡᱚᱢ ᱦᱩᱭᱩᱜᱼᱟ᱾ ᱡᱮ ᱵᱟᱠᱚ ᱞᱟᱹᱭᱟ, ᱡᱟᱦᱟᱱᱟᱜ ᱜᱮ ᱦᱤᱝᱥᱟᱹ ᱞᱮᱱᱠᱷᱟᱱ ᱠᱚ ᱦᱚᱲ ᱥᱟᱡᱮᱥᱚᱱ ᱠᱚ ᱮᱢᱚᱜᱼᱟ, ᱱᱚᱝᱠᱟᱭ ᱢᱮ, ᱦᱟᱱᱠᱟᱭ ᱢᱮ, ᱱᱚᱝᱠᱟᱭ ᱢᱮ᱾ ᱮᱱᱠᱷᱟᱱ ᱵᱟᱝ ᱟᱸᱡᱚᱢ ᱞᱟᱹᱠᱛᱤ ᱠᱟᱱᱟ, ᱦᱮᱸ ᱥᱮ? ᱩᱱᱠᱩ ᱫᱚ ᱵᱟᱹᱲᱤᱡ ᱨᱮᱱᱟᱜ ᱠᱚ ᱪᱮᱥᱴᱟᱭᱟ᱾ ᱢᱮᱱᱠᱷᱟᱱ ᱩᱭᱦᱟᱹᱨ ᱠᱟᱜ ᱢᱮ ᱪᱮᱫ ᱞᱟᱹᱭ ᱥᱟᱱᱟᱭᱮ ᱠᱟᱱᱟ, ᱢᱮᱱᱠᱷᱟᱱ ᱟᱢᱟᱜ ᱚᱱᱛᱚᱨ ᱨᱮᱱᱟᱜ ᱠᱟᱛᱷᱟ ᱜᱮ ᱟᱸᱡᱚᱢ ᱢᱮ᱾ ᱦᱮᱸ, ᱡᱩᱫᱤ ᱪᱩᱴᱩᱣᱟᱜ ᱠᱟᱛᱷᱟ ᱠᱟᱹᱦᱱᱤ ᱡᱩᱫᱤ ᱚᱞ ᱦᱚᱪᱚ ᱯᱮᱭᱟ ᱠᱚ, ᱵᱤᱱᱤᱰ ᱠᱚᱨᱮ ᱥᱮ ᱦᱤᱡᱩᱜᱼᱟ, ᱪᱮᱫ ᱞᱮᱠᱟ ᱯᱮ ᱚᱞᱟ? ᱚᱱᱮ ᱡᱟᱦᱟᱸ ᱞᱮᱠᱟᱧ ᱢᱮᱱ ᱠᱮᱜᱼᱟ, ᱟᱹᱰᱤ ᱜᱟᱛᱮ ᱠᱤᱱ ᱛᱟᱦᱮᱸ ᱠᱟᱱᱟ, ᱩᱱᱠᱤᱱᱟᱜ ᱥᱟᱹᱜᱟᱹᱭ ᱛᱚᱯᱟᱜ ᱞᱟᱹᱜᱤᱫ ᱛᱟᱦᱮᱸ ᱠᱟᱱᱟᱭ ᱛᱩᱨᱠᱟᱹ ᱛᱩᱭᱩ, ᱦᱮᱸ ᱥᱮ, ᱢᱮᱱᱠᱷᱟᱱ ᱵᱟᱭ ᱛᱚᱯᱟᱜ ᱫᱟᱲᱮᱭᱟᱜ ᱛᱟᱹᱠᱤᱱᱟ᱾ ᱦᱮᱸ, ᱴᱷᱤᱠ ᱜᱮᱭᱟ, ᱛᱚᱵᱮ ᱥᱟᱱᱟᱢ ᱠᱚ ᱫᱚᱦᱲᱟ ᱛᱮ ᱡᱚᱦᱟᱨ, ᱦᱤᱨᱞᱟᱹ ᱢᱟᱨᱟᱝ ᱵᱩᱨᱩ, ᱟᱨᱦᱚᱸ ᱫᱚᱦᱲᱟ ᱵᱷᱤᱰᱤᱭᱳ ᱨᱮᱵᱚᱱ ᱧᱟᱯᱟᱢᱟ᱾ ᱫᱚᱦᱲᱟ ᱛᱮ ᱡᱚᱦᱟᱨ᱾